ᱡᱚᱦᱟᱨ᱾ ᱪᱚᱱᱰᱤ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱥᱟᱱᱟᱢ ᱠᱚᱜᱮ ᱟᱛᱟᱝ ᱫᱟᱨᱟᱢ᱾ ᱟᱯᱮ ᱠᱚ ᱛᱟᱞᱟᱨᱤᱧ ᱟᱹᱜᱩ ᱟᱠᱟᱫᱟ ᱛᱮᱦᱮᱧ ᱫᱚ ᱟᱹᱰᱤ ᱱᱟᱯᱟᱭ ᱱᱟᱯᱟᱭ ᱠᱩᱫᱩᱢ᱾ ᱚᱱᱟ ᱠᱩᱫᱩᱢ ᱫᱚ ᱡᱚᱛᱚ ᱦᱚᱲ ᱟᱸᱡᱚᱢ ᱛᱟᱵᱚᱱ ᱯᱮ᱾ ᱢᱟ ᱛᱚᱵᱮ ᱛᱮᱦᱮᱧᱟᱜ ᱫᱚ ᱠᱩᱫᱩᱢ ᱠᱩᱲᱤᱫ ᱠᱩᱲᱤᱫ, ᱞᱚᱞᱚ ᱠᱚ ᱠᱷᱟᱹᱲ, ᱥᱟᱯᱷᱟ ᱠᱟᱛᱮ ᱠᱚ ᱩᱰᱩᱠᱟ᱾ ᱢᱟᱥᱮ ᱞᱟᱹᱭ ᱯᱮ, ᱱᱤᱭᱟᱹ ᱨᱮᱭᱟᱜ ᱛᱮᱞᱟ ᱫᱚ ᱪᱮᱫ ᱠᱟᱱᱟ? ᱱᱤᱭᱟᱹ ᱨᱮᱭᱟᱜ ᱛᱮᱞᱟ ᱫᱚ ᱦᱩᱭᱩᱜ ᱠᱟᱱᱟ ᱦᱳᱲᱳ ᱟᱨ ᱛᱟᱵᱮᱱ᱾ ᱠᱩᱫᱩᱢ ᱠᱩᱲᱤᱫ ᱠᱩᱲᱤᱫ, ᱨᱟᱡᱽ ᱨᱮᱱ ᱯᱟᱣᱨᱟ ᱨᱩᱢ ᱠᱟᱛᱮ ᱠᱚ ᱟᱬᱜᱚᱱᱟ᱾ ᱱᱤᱭᱟᱹ ᱨᱮᱭᱟᱜ ᱛᱮᱞᱟ ᱫᱚ ᱪᱮᱫ ᱦᱩᱭᱩᱜᱼᱟ? ᱢᱟᱥᱮ ᱮᱢ ᱯᱮ᱾ ᱱᱤᱭᱟᱹ ᱨᱮᱭᱟᱜ ᱛᱮᱞᱟ ᱫᱚ ᱦᱩᱭᱩᱜᱼᱟ ᱥᱟᱨᱡᱚᱢ ᱡᱚ᱾ ᱠᱩᱫᱩᱢ ᱠᱩᱲᱤᱫ ᱠᱩᱲᱤᱫ, ᱦᱩᱞᱩᱭ ᱞᱩᱠᱩᱭ ᱢᱟᱫ ᱨᱮ ᱜᱟᱰᱜᱤ ᱵᱟᱹᱱᱩᱜᱼᱟ᱾ ᱢᱟᱥᱮ ᱞᱟᱹᱭ ᱯᱮ, ᱱᱤᱭᱟᱹ ᱨᱮᱭᱟᱜ ᱛᱮᱞᱟ ᱫᱚ ᱪᱮᱫ ᱦᱩᱭ ᱫᱟᱲᱮᱭᱟᱜᱼᱟ? ᱱᱤᱭᱟᱹ ᱨᱮᱭᱟᱜ ᱛᱮᱞᱟ ᱫᱚ ᱦᱩᱭᱩᱜᱼᱟ ᱵᱚᱦᱚᱜ ᱨᱮᱱᱟᱜ ᱩᱵ᱾ ᱠᱩᱫᱩᱢ ᱠᱩᱲᱤᱫ ᱠᱩᱲᱤᱫ, ᱢᱤᱫᱴᱟᱝ ᱦᱚᱲ ᱵᱮᱨᱮᱫ ᱟᱠᱟᱱ ᱥᱮ ᱟᱠᱷᱟᱭᱱᱤ ᱰᱟᱝ ᱮ ᱜᱚᱜᱟ᱾ ᱢᱟᱥᱮ ᱞᱟᱹᱭ ᱯᱮ, ᱱᱤᱭᱟᱹ ᱨᱮᱭᱟᱜ ᱛᱮᱞᱟ ᱫᱚ ᱪᱮᱫ ᱦᱩᱭᱩᱜᱼᱟ? ᱱᱤᱭᱟᱹ ᱨᱮᱭᱟᱜ ᱛᱮᱞᱟ ᱫᱚ ᱦᱩᱭᱩᱜᱼᱟ ᱥᱮᱛᱟ ᱪᱩᱯᱤ᱾ ᱠᱩᱫᱩᱢ ᱠᱩᱲᱤᱫ ᱠᱩᱲᱤᱫ, ᱢᱤᱫᱴᱟᱝ ᱫᱟᱨᱮ ᱨᱮ ᱵᱤᱱ ᱵᱟᱦᱟᱛᱮ ᱡᱚᱜᱼᱟ᱾ ᱢᱟᱥᱮ ᱞᱟᱹᱭ ᱯᱮ, ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ? ᱱᱚᱣᱟ ᱨᱮᱭᱟᱜ ᱛᱮᱞᱟ ᱫᱚ ᱦᱩᱭᱩᱜᱼᱟ ᱞᱚᱣᱟ᱾ ᱠᱩᱫᱩᱢ ᱠᱩᱲᱤᱫ ᱠᱩᱲᱤᱫ, ᱪᱟᱞᱟᱜ ᱡᱚᱠᱷᱚᱡ ᱤᱧ ᱧᱮᱞ ᱠᱮᱫᱟ ᱠᱷᱟᱹᱡᱟᱹᱲᱤ, ᱟᱨ ᱨᱩᱣᱟᱹᱲ ᱡᱚᱠᱷᱚᱡ ᱤᱧ ᱧᱮᱞ ᱠᱮᱫᱮᱭᱟ ᱵᱤᱧ᱾ ᱢᱟᱥᱮ ᱞᱟᱹᱭ ᱯᱮ, ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ? ᱱᱚᱣᱟ ᱨᱮᱭᱟᱜ ᱛᱮᱞᱟ ᱫᱚ ᱦᱩᱭᱩᱜᱼᱟ ᱢᱩᱱᱜᱟᱹ ᱵᱟᱦᱟ ᱟᱨ ᱢᱩᱱᱜᱟᱹ᱾ ᱠᱩᱫᱩᱢ ᱠᱩᱲᱤᱫ ᱠᱩᱲᱤᱫ, ᱞᱟᱡ ᱢᱮᱱᱟᱜ ᱛᱟᱭᱟ, ᱯᱚᱴᱟ ᱫᱚ ᱵᱟᱝ, ᱢᱚᱪᱟ ᱢᱮᱱᱟᱜ ᱛᱟᱭᱟ, ᱰᱟᱴᱟ ᱫᱚ ᱵᱟᱝ᱾ ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ? ᱢᱟᱥᱮ ᱞᱟᱹᱭ ᱯᱮ᱾ ᱱᱤᱭᱟᱹ ᱨᱮᱭᱟᱜ ᱛᱮᱞᱟ ᱫᱚ ᱦᱩᱭᱩᱜᱼᱟ ᱠᱟᱸᱰᱟ᱾ ᱠᱩᱫᱩᱢ ᱠᱩᱲᱤᱫ ᱠᱩᱲᱤᱫ, ᱥᱤᱧ ᱧᱤᱫᱟᱹᱢ ᱧᱮᱞᱟ, ᱜᱟᱰᱟ ᱜᱟᱰᱟ ᱛᱮ ᱵᱟᱱᱫᱩᱠ ᱴᱮᱸᱰᱟᱨ᱾ ᱢᱟᱥᱮ ᱞᱟᱹᱭ ᱯᱮ, ᱱᱤᱭᱟᱹ ᱨᱮᱭᱟᱜ ᱛᱮᱞᱟ ᱫᱚ ᱪᱮᱫ ᱦᱩᱭᱩᱜᱼᱟ? ᱱᱚᱣᱟ ᱨᱮᱭᱟᱜ ᱛᱮᱞᱟ ᱫᱚ ᱦᱩᱭᱩᱜᱼᱟ ᱤᱪᱟᱹᱜ ᱦᱟᱹᱠᱩ᱾ ᱠᱩᱫᱩᱢ ᱠᱩᱲᱤᱫ ᱠᱩᱲᱤᱫ, ᱵᱟᱲᱜᱮ ᱡᱷᱟᱲᱜᱮ, ᱰᱟᱹᱦᱤ ᱰᱩᱝᱨᱤ, ᱜᱚᱴᱟ ᱜᱮᱠᱚ ᱪᱟᱥᱟ, ᱫᱟᱜ ᱨᱮ ᱛᱟᱠᱚ ᱠᱷᱟᱹᱨᱟᱹᱭ᱾ ᱢᱟᱥᱮ ᱞᱟᱹᱭ ᱯᱮ, ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ? ᱱᱚᱣᱟ ᱨᱮᱭᱟᱜ ᱛᱮᱞᱟ ᱫᱚ ᱦᱩᱭᱩᱜᱼᱟ ᱡᱟᱹᱲᱤ᱾ ᱠᱩᱫᱩᱢ ᱠᱩᱲᱤᱫ ᱠᱩᱲᱤᱫ, ᱥᱟᱛ ᱠᱟᱛᱮ ᱤᱧ ᱠᱤᱨᱤᱧ ᱞᱮᱫᱟ, ᱠᱩᱰᱟᱹᱢ ᱥᱮᱫ ᱨᱮᱧ ᱟᱠᱟ ᱞᱮᱫᱟ᱾ ᱢᱟᱥᱮ ᱞᱟᱹᱭ ᱯᱮ, ᱱᱤᱭᱟᱹ ᱨᱮᱭᱟᱜ ᱛᱮᱞᱟ ᱫᱚ ᱪᱮᱫ ᱦᱩᱭᱩᱜᱼᱟ? ᱱᱚᱣᱟ ᱨᱮᱭᱟᱜ ᱛᱮᱞᱟ ᱫᱚ ᱦᱩᱭᱩᱜᱼᱟ ᱥᱚᱛ ᱡᱷᱚᱯᱟ᱾ ᱠᱩᱫᱩᱢ ᱠᱩᱲᱤᱫ ᱠᱩᱲᱤᱫ, 12 ᱪᱟᱸᱫᱳ ᱨᱮᱱ ᱢᱤᱫᱴᱟᱝ ᱠᱷᱟᱹᱥᱤ ᱢᱤᱫ ᱠᱩᱴᱤᱭᱮ ᱡᱮᱞ ᱠᱮᱫᱟ᱾ ᱢᱟᱥᱮ ᱞᱟᱹᱭ ᱯᱮ, ᱱᱤᱭᱟᱹ ᱨᱮᱭᱟᱜ ᱛᱮᱞᱟ ᱫᱚ ᱪᱮᱫ ᱦᱩᱭᱩᱜᱼᱟ? ᱱᱚᱣᱟ ᱨᱮᱭᱟᱜ ᱛᱮᱞᱟ ᱫᱚ ᱦᱩᱭᱩᱜᱼᱟ ᱨᱚᱠᱚᱡ᱾ ᱠᱩᱫᱩᱢ ᱠᱩᱲᱤᱫ ᱠᱩᱲᱤᱫ, ᱵᱟᱞᱟᱭ ᱠᱤᱱ ᱜᱟᱸᱰᱚ ᱠᱤᱱ ᱫᱩᱲᱩᱵ ᱟᱠᱟᱱ, ᱵᱟᱹᱠᱤᱱ ᱡᱚᱯᱚᱫ ᱟᱠᱟᱱ᱾ ᱱᱚᱣᱟ ᱨᱮᱭᱟᱜ ᱛᱮᱞᱟ ᱫᱚ ᱪᱮᱫ ᱠᱟᱱᱟ? ᱢᱟᱥᱮ ᱞᱟᱹᱭ ᱯᱮ᱾ ᱱᱚᱣᱟ ᱨᱮᱭᱟᱜ ᱛᱮᱞᱟ ᱫᱚ ᱦᱩᱭᱩᱜᱼᱟ ᱰᱟᱝᱨᱤ ᱫᱮᱨᱮᱧ᱾